ᱠᱚᱨᱚᱱᱰᱤ ᱨᱤᱱᱤᱡ 26 ᱥᱟᱞ ᱩᱢᱮᱨ ᱨᱮᱱ ᱥᱟᱹᱜᱩᱱᱟᱜ ᱠᱩᱠᱢᱩ ᱠᱟᱱ ᱛᱟᱭᱟ ᱢᱤᱫᱴᱟᱝ ᱥᱚᱨᱠᱟᱨᱤ ᱪᱟᱹᱠᱨᱤ ᱧᱟᱢ ᱢᱟᱭ, ᱥᱟᱶᱛᱮ ᱟᱡ ᱨᱮᱱ ᱟᱭᱳᱼᱵᱟᱵᱟ ᱛᱟᱹᱠᱤᱱ ᱞᱟᱹᱜᱤᱫ ᱢᱤᱫᱴᱟᱝ ᱚᱲᱟᱜ ᱮ ᱵᱮᱱᱟᱣ ᱫᱟᱲᱮᱭᱟᱜ ᱢᱟᱭ, ᱟᱭᱤᱡ ᱮᱨᱟ ᱞᱟᱹᱜᱤᱫ ᱥᱟᱱᱟᱢᱟᱜ ᱯᱷᱮᱥᱤᱞᱤᱴᱤᱥ, ᱥᱟᱶᱛᱮ ᱜᱤᱫᱽᱨᱟᱹ ᱡᱮᱱᱚ ᱵᱷᱟᱜᱮ ᱥᱠᱩᱞ ᱨᱮ ᱯᱟᱲᱦᱟᱣ ᱫᱟᱲᱮᱭᱟᱭ ᱢᱟᱭ᱾ ᱴᱷᱤᱠ ᱱᱚᱝᱠᱟᱱ ᱠᱩᱠᱢᱩ ᱜᱮ ᱡᱷᱟᱲᱜᱨᱟᱢ ᱨᱮᱱ ᱥᱟᱨᱱᱟ ᱦᱚᱸᱭ ᱧᱮᱞ ᱫᱟᱭ, ᱡᱮ ᱡᱟᱦᱟᱸ ᱞᱮᱠᱟᱛᱮ ᱢᱤᱫᱴᱟᱝ ᱥᱚᱨᱠᱟᱨᱤ ᱡᱚᱵ, ᱯᱷᱮᱢᱮᱞᱤ ᱞᱟᱹᱜᱤᱫ ᱵᱮᱴᱟᱨ ᱞᱟᱭᱤᱯᱷᱥᱴᱟᱭᱤᱞ ᱟᱨ ᱯᱷᱟᱭᱱᱮᱱᱥᱤᱭᱟᱞ ᱯᱷᱨᱤᱰᱚᱢ᱾ ᱢᱮᱱᱠᱷᱟᱱ ᱥᱟᱹᱨᱤ ᱠᱟᱛᱷᱟ ᱫᱚ ᱦᱩᱭᱩᱜ ᱠᱟᱱᱟ, ᱱᱚᱝᱠᱟᱱ ᱠᱩᱠᱢᱩ ᱫᱚ ᱠᱷᱟᱹᱞᱤ ᱥᱟᱹᱜᱩᱱ ᱟᱨ ᱥᱟᱨᱱᱟ ᱮᱥᱠᱟᱨᱟᱜ ᱫᱚ ᱵᱟᱝ ᱠᱟᱱᱟ᱾ ᱦᱟᱡᱟᱨ ᱦᱟᱡᱟᱨ ᱥᱟᱱᱛᱟᱲ ᱠᱚᱲᱟ ᱠᱩᱲᱤ ᱥᱟᱶᱛᱮ ᱫᱤᱥᱚᱢ ᱨᱮᱱ ᱞᱟᱠᱷ ᱞᱟᱠᱷ ᱡᱩᱣᱟᱹᱱ ᱠᱚᱣᱟᱜ ᱠᱟᱱᱟ᱾ ᱡᱩᱣᱟᱹᱱ ᱠᱚᱜᱮ ᱥᱚᱨᱠᱟᱨ ᱟᱨ ᱫᱤᱥᱚᱢ ᱨᱮᱱᱟᱜ ᱯᱷᱤᱭᱩᱪᱟᱨ ᱠᱚ ᱵᱮᱱᱟᱣ ᱫᱟᱲᱮᱭᱟᱜᱼᱟ᱾ ᱛᱮᱦᱮᱧ 2024 ᱥᱟᱞ ᱨᱮ ᱟᱵᱚᱣᱟᱜ ᱫᱤᱥᱚᱢ ᱨᱮ ᱢᱤᱫᱴᱟᱝ ᱟᱹᱰᱤ ᱢᱟᱨᱟᱝ ᱤᱞᱮᱠᱥᱚᱱ, ᱢᱮᱱᱫᱚ ᱞᱳᱠᱥᱚᱵᱷᱟ ᱵᱷᱳᱴ ᱦᱩᱭᱩᱜ ᱞᱟᱹᱜᱤᱫᱚᱜ ᱠᱟᱱᱟ᱾ ᱱᱩᱠᱩ ᱭᱩᱛᱷ ᱠᱚᱜᱮ ᱵᱷᱳᱴ ᱮᱢ ᱠᱟᱛᱮ ᱟᱹᱰᱤᱴᱟᱜ ᱠᱚ ᱰᱤᱥᱟᱭᱤᱰ ᱫᱟᱲᱮᱭᱟᱜᱼᱟ ᱦᱤᱡᱩᱜ ᱠᱟᱱ 5 ᱥᱮᱨᱢᱟ ᱟᱵᱚᱣᱟᱜ ᱫᱤᱥᱚᱢ ᱚᱠᱚᱭᱮ ᱪᱟᱞᱟᱣᱟᱭ᱾ ᱵᱷᱟᱨᱚᱛ ᱫᱤᱥᱚᱢ ᱨᱮᱱ ᱡᱩᱣᱟᱹᱱ ᱠᱚ ᱪᱮᱛᱟᱱ ᱪᱮᱫᱟᱜ ᱱᱩᱱ ᱢᱟᱨᱟᱝ ᱟᱺᱜᱤᱵᱷᱟᱨ ᱵᱚᱱ ᱜᱤᱰᱤᱭᱟᱠᱚ ᱠᱟᱱᱟ? ᱡᱩᱣᱟᱹᱱ ᱠᱚᱣᱟᱜ ᱱᱚᱣᱟ ᱤᱞᱮᱠᱥᱚᱱ ᱨᱮ ᱤᱢᱯᱚᱨᱴᱮᱱᱥ ᱪᱮᱫ ᱠᱟᱱᱟ? ᱡᱩᱣᱟᱹᱱ ᱠᱚ ᱚᱠᱚᱭ ᱵᱷᱳᱴ ᱠᱚ ᱮᱢ ᱠᱟᱛᱮ ᱠᱚ ᱡᱤᱛᱠᱟᱹᱨᱮᱭᱟ? ᱡᱩᱣᱟᱹᱱ ᱠᱚ ᱚᱠᱚᱭ ᱞᱤᱰᱟᱨ ᱠᱚ ᱠᱩᱥᱤᱭᱟᱭᱟ? ᱥᱟᱶᱛᱮ ᱡᱩᱣᱟᱹᱱ ᱠᱚ ᱚᱠᱟ ᱞᱮᱠᱟ ᱠᱟᱛᱮ ᱯᱚᱞᱤᱴᱤᱠᱟᱞ ᱟᱯᱰᱮᱴᱥ ᱠᱚ ᱧᱟᱢ ᱜᱮᱭᱟ? ᱱᱚᱣᱟ ᱠᱚ ᱥᱟᱱᱟᱢ ᱠᱩᱠᱞᱤ ᱨᱮᱱᱟᱜ ᱛᱮᱞᱟ ᱱᱚᱣᱟ ᱵᱷᱤᱰᱤᱭᱳ ᱛᱟᱞᱟᱛᱮᱧ ᱮᱢᱟ ᱯᱮᱭᱟ᱾ ᱱᱤᱛᱚᱜ ᱤᱱᱰᱤᱭᱟ ᱨᱮᱱᱟᱜ ᱴᱳᱴᱟᱞ ᱯᱚᱯᱩᱞᱮᱥᱚᱱ 140 ᱠᱨᱳᱲ, ᱱᱩᱠᱩ ᱢᱩᱫᱽᱨᱮ ᱴᱳᱴᱟᱞ 90 ᱠᱨᱳᱲ ᱵᱷᱳᱴᱟᱨ ᱢᱮᱱᱟᱜ ᱟᱠᱟᱫ ᱵᱚᱱᱟ᱾ ᱟᱨ ᱱᱚᱣᱟ ᱫᱚ ᱱᱤᱦᱟᱹᱛᱤ ᱜᱮ ᱵᱟᱲᱟᱭ ᱞᱟᱹᱠᱛᱤ ᱠᱟᱱ ᱛᱟᱵᱚᱱᱟ ᱡᱮ ᱯᱩᱨᱟᱹ ᱫᱷᱟᱹᱨᱛᱤ ᱯᱩᱨᱤ ᱨᱮ ᱡᱷᱚᱛᱚ ᱠᱷᱚᱱ ᱡᱟᱹᱥᱛᱤ ᱵᱷᱳᱴᱟᱨᱥ ᱫᱚ ᱟᱵᱚᱣᱟᱜ ᱫᱤᱥᱚᱢ ᱨᱮᱜᱮ ᱢᱮᱱᱟᱜ ᱟᱠᱟᱫ ᱵᱚᱱᱟ᱾ ᱱᱤᱛ ᱫᱷᱟᱹᱵᱤᱡ ᱛᱮ ᱫᱤᱥᱚᱢ ᱨᱮ ᱴᱳᱴᱟᱞ 2500 ᱠᱷᱚᱱ ᱦᱚᱸ ᱡᱟᱹᱥᱛᱤ ᱨᱮᱡᱤᱥᱴᱟᱨᱰ ᱯᱚᱞᱤᱴᱤᱠᱟᱞ ᱯᱟᱨᱴᱤᱥ ᱠᱚ ᱢᱮᱱᱟᱜ ᱟᱠᱟᱫ ᱠᱚᱣᱟ᱾ ᱮᱱᱠᱷᱟᱱ ᱡᱩᱣᱟᱹᱱ ᱠᱚ ᱞᱟᱹᱜᱤᱫ ᱫᱚ ᱡᱷᱚᱛᱚ ᱠᱷᱚᱱ ᱵᱮᱥᱴ ᱯᱟᱨᱴᱤ ᱫᱚ ᱚᱠᱚᱭ ᱠᱟᱱᱟᱭ? ᱡᱩᱣᱟᱹᱱ ᱥᱮ ᱭᱚᱝᱥᱴᱟᱨᱥ, ᱡᱟᱦᱟᱸᱭ ᱠᱚᱣᱟᱜ ᱯᱚᱯᱩᱞᱮᱥᱚᱱ ᱫᱤᱥᱚᱢ ᱨᱮ 65%, ᱱᱩᱠᱩ ᱠᱚᱣᱟᱜ ᱩᱢᱮᱨ 18 ᱠᱷᱚᱱ 35 ᱥᱟᱞ ᱵᱷᱤᱛᱤᱨ ᱨᱮ᱾ ᱟᱨ ᱱᱩᱠᱩ ᱠᱚᱜᱮ ᱫᱤᱥᱚᱢ ᱨᱮᱱ ᱯᱷᱤᱭᱩᱪᱟᱨ ᱵᱚᱱ ᱢᱮᱛᱟ ᱠᱚᱣᱟ, ᱡᱮᱱᱟᱨᱮᱥᱚᱱ ᱡᱤ, ᱢᱮᱱᱫᱚ ᱡᱮᱱ ᱡᱤ᱾ ᱩᱱᱠᱩ ᱡᱩᱣᱟᱹᱱ ᱠᱚᱵᱚᱱ ᱠᱚᱱᱥᱤᱰᱟᱨ ᱠᱚᱣᱟ ᱡᱟᱦᱟᱸᱭ ᱠᱚᱣᱟᱜ ᱡᱟᱱᱟᱢ 1997 ᱠᱷᱚᱱ 2012 ᱥᱟᱞ ᱢᱩᱫᱽᱨᱮ ᱦᱩᱭ ᱠᱟᱱ ᱛᱟᱠᱚᱣᱟ᱾ ᱱᱩᱠᱩ ᱠᱚᱫᱚ ᱰᱤᱡᱤᱴᱟᱞᱤ ᱮᱠᱴᱤᱵᱷ ᱠᱚ ᱛᱟᱦᱮᱱᱟ, ᱥᱟᱶᱛᱮ ᱥᱳᱥᱟᱞ ᱠᱚᱱᱥᱤᱭᱟᱥ ᱢᱮᱱᱟᱜ ᱛᱟᱠᱚᱣᱟ᱾ ᱠᱟᱹᱴᱤᱡ ᱩᱭᱦᱟᱹᱨ ᱠᱟᱛᱮ ᱧᱮᱞ ᱛᱟᱵᱚᱱ ᱯᱮ ᱡᱮ ᱡᱮᱱ ᱡᱤ ᱛᱤᱱᱟᱹᱜ ᱠᱚ ᱤᱢᱯᱚᱨᱴᱮᱱᱴ ᱜᱮᱭᱟ ᱱᱚᱣᱟ ᱤᱞᱮᱠᱥᱚᱱ ᱨᱮ᱾ ᱯᱟᱨᱚᱢᱮᱱ 2020 ᱥᱟᱞ ᱨᱮ US election ᱨᱮ 65% ᱭᱚᱝ ᱵᱷᱳᱴᱟᱨᱥ ᱠᱚ ᱡᱳ ᱵᱟᱭᱰᱮᱱ ᱵᱷᱳᱴ ᱮᱢ ᱠᱟᱛᱮ ᱠᱚ ᱡᱤᱛᱠᱟᱹᱨ ᱞᱮᱫᱮ ᱛᱟᱦᱮᱱᱟ᱾ ᱥᱮᱢ ᱚᱱᱠᱟ ᱜᱮ ᱟᱵᱚᱣᱟᱜ ᱫᱤᱥᱚᱢ ᱨᱮᱦᱚᱸ ᱡᱮᱱ ᱡᱤ ᱯᱚᱞᱤᱴᱤᱠᱥ ᱨᱮ ᱟᱹᱰᱤ ᱠᱚ ᱮᱠᱴᱤᱵᱷ ᱜᱮᱭᱟ, ᱟᱨ ᱱᱚᱣᱟ ᱫᱚ ᱟᱹᱰᱤ ᱦᱚᱲ ᱜᱮ ᱵᱟᱝᱵᱚᱱ ᱵᱟᱲᱟᱭ ᱛᱟᱦᱮᱱᱟ᱾ ᱢᱤᱫᱴᱟᱝ ᱨᱤᱯᱳᱨᱴ ᱠᱷᱚᱱ ᱵᱟᱰᱟᱭ ᱧᱟᱢ ᱟᱠᱟᱱᱟ, 77% ᱭᱩᱛᱷ ᱵᱷᱳᱴᱤᱝ ᱠᱟᱞᱪᱟᱨ ᱠᱚ ᱠᱩᱥᱤᱭᱟᱜᱼᱟ, ᱟᱨ ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱡᱮ ᱫᱤᱥᱚᱢ ᱨᱮ ᱡᱩᱣᱟᱹᱱ ᱠᱚ ᱰᱮᱢᱳᱠᱨᱮᱥᱤ ᱡᱤᱭᱟᱹᱲ ᱫᱚᱦᱚ ᱥᱟᱱᱟᱭᱮᱫ ᱠᱚᱣᱟ᱾ ᱡᱩᱣᱟᱹᱱ ᱠᱚᱦᱚᱸ ᱠᱚ ᱠᱷᱚᱡᱚᱜ ᱠᱟᱱᱟ ᱤᱱᱰᱤᱭᱟᱱ ᱯᱟᱨᱞᱤᱢᱮᱱᱴ ᱨᱮ ᱭᱩᱛᱷ ᱠᱚᱣᱟᱜ ᱨᱤᱯᱨᱮᱡᱮᱱᱴᱮᱥᱚᱱ ᱵᱟᱹᱲᱛᱤᱜ ᱢᱟ ᱟᱨ ᱛᱤᱨᱞᱟᱹ ᱠᱚ ᱯᱚᱞᱤᱴᱤᱠᱟᱞ ᱯᱟᱨᱴᱤ ᱨᱮᱠᱚ ᱡᱚᱭᱮᱱ ᱢᱟ, ᱱᱚᱣᱟ ᱦᱚᱸ ᱰᱤᱢᱟᱱᱰ ᱠᱚ ᱫᱚᱦᱚᱭᱮᱫ ᱛᱟᱠᱚᱣᱟ᱾ ᱡᱮᱱ ᱡᱤ ᱯᱚᱞᱤᱴᱤᱠᱟᱞ ᱟᱯᱰᱮᱴᱥ ᱚᱠᱟ ᱞᱮᱠᱟ ᱛᱮᱠᱚ ᱧᱟᱢ ᱜᱮᱭᱟ, ᱚᱠᱟ ᱞᱮᱠᱟᱛᱮ ᱠᱟᱨᱮᱱᱴ ᱮᱯᱷᱮᱭᱟᱨᱥ ᱨᱮᱱᱟᱜ ᱡᱟᱱᱠᱟᱨᱤ ᱠᱚ ᱫᱚᱦᱚᱭ ᱜᱮᱭᱟ, ᱥᱟᱶᱛᱮ ᱟᱠᱚᱣᱟᱜ ᱱᱚᱞᱮᱡᱽ ᱚᱠᱟ ᱞᱮᱠᱟ ᱛᱮᱠᱚ ᱟᱯᱰᱮᱴ ᱜᱮᱭᱟ, ᱱᱚᱣᱟ ᱠᱚ ᱥᱟᱱᱟᱢ ᱨᱮᱱᱟᱜ ᱢᱤᱫᱴᱟᱝ ᱜᱮ ᱥᱤᱢᱯᱤᱞ ᱛᱮᱞᱟ, ᱚᱱᱟ ᱫᱚ ᱦᱩᱭᱩᱜ ᱠᱟᱱᱟ ᱥᱳᱥᱟᱞ ᱢᱤᱰᱤᱭᱟ᱾ ᱢᱤᱫᱴᱟᱝ ᱥᱴᱟᱰᱤ ᱠᱷᱚᱱ ᱵᱟᱰᱟᱭ ᱧᱟᱢᱚᱜ ᱠᱟᱱᱟ, 40% ᱭᱚᱝᱥᱴᱟᱨᱥ ᱤᱱᱥᱴᱟᱜᱨᱟᱢ ᱠᱷᱚᱱ ᱯᱚᱞᱤᱴᱤᱠᱟᱞ ᱟᱯᱰᱮᱴᱥ ᱠᱚ ᱦᱟᱛᱟᱣ ᱜᱮᱭᱟ, 26% ᱤᱭᱩᱴᱤᱭᱩᱵᱽ ᱠᱷᱚᱱ, 17% ᱫᱚ ᱴᱩᱭᱴᱟᱨ ᱠᱷᱚᱱ ᱟᱨ 12% ᱫᱚ ᱯᱷᱮᱥᱵᱩᱠ ᱠᱷᱚᱱ᱾ ᱟᱨ ᱱᱚᱣᱟ ᱜᱮ ᱡᱩᱣᱟᱹᱱ ᱠᱚᱣᱟᱜ ᱯᱚᱞᱤᱴᱤᱠᱟᱞ ᱟᱯᱰᱮᱴᱥ ᱴᱨᱮᱠᱥ ᱨᱮᱱᱟᱜ ᱛᱟᱹᱨᱤᱠᱟ ᱠᱟᱱᱟ᱾ ᱟᱨ ᱱᱚᱣᱟ ᱠᱷᱟᱹᱛᱤᱨ ᱜᱮᱛᱚ ᱢᱟᱨᱟᱝ ᱢᱟᱨᱟᱝ ᱯᱟᱨᱴᱤ ᱨᱮᱱ ᱞᱤᱰᱟᱨᱥ ᱠᱚ ᱥᱳᱥᱟᱞ ᱢᱤᱰᱤᱭᱟ ᱨᱮ ᱮᱠᱴᱤᱵᱷ ᱠᱚ ᱛᱟᱦᱮᱱ ᱠᱟᱱᱟ ᱟᱨ ᱵᱷᱟᱨᱪᱩᱣᱟᱞᱤ ᱭᱩᱛᱷ ᱠᱚ ᱥᱟᱶ ᱠᱟᱱᱮᱠᱴᱮᱰᱚᱜ ᱠᱟᱱᱟ ᱠᱚ᱾ ᱟᱨ ᱵᱷᱳᱴ ᱯᱨᱚᱪᱟᱨ ᱞᱟᱹᱜᱤᱫ ᱥᱳᱥᱟᱞ ᱢᱤᱰᱤᱭᱟ ᱨᱮ ᱮᱰᱥ ᱠᱚ ᱮᱢ ᱫᱟ ᱠᱳᱴᱤ ᱠᱳᱴᱤ ᱴᱟᱠᱟ ᱤᱱᱵᱷᱮᱥᱴ ᱠᱟᱛᱮ᱾ ᱱᱚᱣᱟ ᱜᱮ ᱟᱹᱰᱤ ᱢᱟᱨᱟᱝ ᱥᱟᱭᱠᱳᱞᱚᱡᱤ ᱠᱟᱱᱟ ᱡᱩᱣᱟᱹᱱ ᱠᱚ ᱥᱟᱶ ᱤᱱᱴᱟᱨᱮᱠᱴ ᱨᱮᱱᱟᱜ᱾ ᱤᱞᱮᱠᱥᱚᱱ ᱠᱚᱢᱤᱥᱚᱱ ᱮ ᱠᱷᱚᱡᱚᱜ ᱠᱟᱱᱟ ᱱᱚᱣᱟ ᱞᱳᱠᱥᱚᱵᱷᱟ ᱤᱞᱮᱠᱥᱚᱱ 2024 ᱨᱮ ᱭᱩᱛᱷ ᱠᱚᱣᱟᱜ ᱤᱱᱵᱷᱚᱞᱵᱷᱢᱮᱱᱴ ᱵᱟᱹᱲᱛᱤᱜ ᱢᱟ᱾ ᱚᱱᱟᱛᱮ Bollywood actor and youth icon Ayushmann Khurrana brand ambassador ᱠᱚ ᱵᱮᱱᱟᱣ ᱟᱠᱟᱫᱮᱭᱟ᱾ ᱤᱞᱮᱠᱥᱚᱱ ᱠᱚᱢᱤᱥᱚᱱ ᱚᱱᱞᱟᱭᱤᱱ ᱚᱯᱷᱞᱟᱭᱤᱱ ᱛᱟᱞᱟᱛᱮ ᱢᱤᱫᱴᱟᱝ ᱠᱮᱢᱯᱤᱝ ᱮ ᱪᱟᱞᱟᱣ ᱮᱫᱟᱭ, ᱡᱟᱛᱮ ᱠᱚᱨᱮ ᱡᱩᱣᱟᱹᱱ ᱠᱚ ᱢᱳᱴᱤᱵᱷᱮᱴᱚᱜ ᱢᱟ ᱟᱨ ᱵᱷᱳᱴ ᱠᱚ ᱮᱢ ᱢᱟ, ᱥᱟᱶᱛᱮ ᱵᱷᱳᱴ ᱨᱮᱱᱟᱜ ᱤᱢᱯᱚᱨᱴᱮᱱᱥ ᱪᱮᱫ ᱠᱟᱱᱟ ᱚᱱᱟ ᱦᱚᱸᱭ ᱵᱟᱲᱟᱭ ᱦᱚᱪᱚᱭᱮᱫ ᱠᱚᱣᱟ᱾ ᱮᱱᱠᱷᱟᱱ ᱩᱱᱟᱹᱜ ᱠᱤᱪᱷᱩ ᱛᱟᱭᱚᱢ ᱡᱩᱣᱟᱹᱱ ᱠᱚ ᱚᱠᱚᱭ ᱵᱷᱳᱴ ᱠᱚ ᱮᱢᱟᱭᱟ, ᱱᱚᱣᱟ ᱤᱫᱤ ᱠᱟᱛᱮ ᱢᱤᱫᱴᱟᱝ ᱟᱹᱰᱤ ᱤᱱᱴᱟᱨᱮᱥᱴᱤᱝ ᱥᱟᱨᱵᱷᱮ ᱦᱩᱭ ᱠᱟᱱᱟ᱾ ᱚᱱᱟ ᱫᱚ ᱱᱚᱝᱠᱟ, 20% ᱭᱚᱝᱥᱴᱟᱨᱥ ᱩᱱᱤ ᱯᱟᱨᱴᱤ ᱠᱚ ᱠᱩᱥᱤᱭᱟᱭᱟ ᱡᱟᱦᱟᱸᱭᱟᱜ ᱱᱚᱡᱚᱨ ᱯᱟᱵᱽᱞᱤᱠ ᱤᱥᱩ ᱪᱮᱛᱟᱱ ᱛᱟᱦᱮᱱᱟ᱾ 15% ᱠᱳᱱᱳ ᱞᱤᱰᱟᱨᱥ ᱴᱷᱮᱱ ᱠᱷᱚᱱ ᱤᱱᱯᱷᱞᱩᱭᱮᱱᱥ ᱠᱟᱛᱮ ᱵᱷᱳᱴ ᱠᱚ ᱮᱢ ᱜᱮᱭᱟ᱾ 10% ᱟᱠᱚᱣᱟᱜ ᱯᱷᱮᱢᱮᱞᱤ ᱞᱮᱠᱟᱛᱮ ᱰᱤᱥᱟᱭᱤᱰ ᱟᱠᱚ᱾ ᱟᱜᱟᱨ ᱩᱱᱠᱩ ᱨᱮᱱ ᱯᱷᱮᱢᱮᱞᱤ ᱢᱮᱢᱵᱟᱨ ᱥᱮᱫᱟᱭ ᱠᱷᱚᱱ ᱡᱟᱦᱟᱸᱭ ᱯᱟᱨᱴᱤ ᱠᱚ ᱥᱟᱯᱳᱨᱴ ᱟᱹᱜᱩ ᱠᱟᱫᱮᱭᱟ, ᱛᱚ 99% ᱪᱟᱱᱥᱮᱥ ᱛᱟᱦᱮᱱᱟ ᱩᱱᱤ ᱦᱚᱸ ᱥᱮᱢ ᱚᱱᱟ ᱯᱟᱨᱴᱤ ᱨᱮᱜᱮ ᱵᱷᱳᱴ ᱮ ᱮᱢ ᱦᱚᱴᱚ ᱠᱟᱜᱼᱟ᱾ 14% ᱡᱩᱣᱟᱹᱱ ᱠᱚᱫᱚ ᱭᱚᱝ ᱠᱮᱱᱰᱤᱰᱮᱴᱥ ᱧᱮᱞᱛᱮ ᱵᱷᱳᱴ ᱠᱚ ᱮᱢ ᱜᱮᱭᱟ᱾ 10% ᱭᱚᱝᱥᱴᱟᱨ ᱠᱚᱫᱚ ᱱᱤᱡᱮᱨᱟᱜ ᱠᱟᱥᱴ ᱮᱱᱰ ᱠᱚᱢᱭᱩᱱᱤᱴᱤ ᱯᱨᱮᱯᱷᱟᱨᱮᱱᱥ ᱟᱠᱚ᱾ ᱡᱩᱫᱤ ᱠᱮᱱᱰᱤᱰᱮᱴᱥ ᱩᱱᱤᱭᱟᱜ ᱠᱟᱥᱴ ᱥᱮ ᱜᱟᱛᱟᱠ ᱨᱮᱱ ᱠᱟᱱᱟᱭ, ᱛᱚ ᱩᱱᱤᱜᱮ ᱵᱷᱳᱴ ᱠᱚ ᱮᱢᱟᱭᱟ᱾ ᱡᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱡᱩᱣᱟᱹᱱ ᱠᱚᱣᱟᱜ ᱯᱨᱟᱭᱢᱟᱨᱤ ᱠᱚᱱᱥᱟᱨᱱᱥ ᱪᱮᱫ ᱠᱟᱱᱟ? ᱫᱤᱥᱟᱹ ᱠᱟᱛᱮ ᱧᱮᱞ ᱛᱟᱵᱚᱱ ᱯᱮ ᱡᱮ ᱯᱨᱚᱛᱤ ᱥᱮᱨᱢᱟ ᱜᱮ ᱞᱟᱠᱷ ᱞᱟᱠᱷ ᱭᱚᱝᱥᱴᱟᱨᱥ ᱡᱚᱵ ᱞᱟᱹᱜᱤᱫ ᱯᱨᱤᱯᱟᱨᱮᱥᱚᱱ ᱠᱚ ᱦᱟᱛᱟᱣ ᱮᱫᱟ, ᱢᱮᱱᱠᱷᱟᱱ ᱟᱠᱚ ᱥᱟᱶ ᱠᱷᱟᱹᱞᱤ ᱮᱴᱠᱮᱴᱚᱬᱮ ᱥᱤᱨᱡᱟᱹᱜ ᱠᱟᱱᱟ᱾ ᱮᱠᱡᱟᱢ ᱦᱩᱭᱩᱜ ᱠᱟᱱ ᱠᱷᱟᱱ ᱨᱮᱡᱟᱞᱴ ᱵᱟᱝ ᱟᱣᱩᱴᱚᱜ ᱠᱟᱱᱟ, ᱨᱮᱡᱟᱞᱴ ᱟᱣᱩᱴᱚᱜ ᱠᱟᱱ ᱠᱷᱟᱱ ᱦᱟᱭ ᱠᱳᱨᱴᱚᱜ ᱠᱟᱱᱟ᱾ ᱮᱢᱯᱞᱚᱭᱢᱮᱱᱴ ᱜᱮ ᱭᱩᱛᱷ ᱠᱚᱣᱟᱜ ᱯᱨᱟᱭᱢᱟᱨᱤ ᱠᱚᱱᱥᱟᱨᱱᱥ ᱞᱮᱠᱟᱛᱮ ᱧᱮᱞ ᱧᱟᱢᱚᱜ ᱠᱟᱱᱟ, ᱢᱮᱱᱠᱷᱟᱱ ᱥᱚᱨᱠᱟᱨ ᱡᱚᱵ ᱜᱮ ᱵᱟᱭ ᱮᱢᱟ ᱠᱚ ᱠᱟᱱᱟ᱾ ᱫᱤᱥᱚᱢ ᱡᱩᱫᱤ ᱞᱟᱦᱟ ᱥᱮᱫ ᱤᱫᱤ ᱦᱩᱭᱩᱜ ᱛᱟᱵᱚᱱᱟ, ᱮᱱᱠᱷᱟᱱ ᱥᱚᱨᱠᱟᱨ ᱢᱮᱠᱥᱤᱢᱟᱢ ᱦᱚᱲ ᱤᱱᱠᱟᱢ ᱨᱮᱱᱟᱜ ᱥᱳᱨᱥ ᱩᱫᱩᱜ ᱦᱩᱭᱩᱜ ᱛᱟᱭᱟ᱾ ᱚᱱᱟ ᱠᱷᱟᱹᱛᱤᱨ ᱜᱮ ᱜᱚᱵᱷᱚᱨᱱᱢᱮᱱᱴᱟᱜ ᱨᱮᱥᱯᱚᱱᱥᱤᱵᱤᱞᱤᱴᱤ ᱠᱟᱱ ᱛᱟᱭᱟ ᱡᱮ ᱡᱩᱣᱟᱹᱱ ᱠᱚ ᱞᱟᱹᱜᱤᱫ ᱯᱨᱚᱯᱟᱨ ᱮᱢᱯᱞᱚᱭᱢᱮᱱᱴ ᱚᱯᱚᱨᱪᱩᱱᱤᱴᱤᱥ ᱮ ᱟᱹᱜᱩᱭ ᱢᱟ᱾ ᱚᱱᱟ ᱠᱷᱟᱹᱛᱤᱨ ᱥᱟᱱᱟᱢ ᱡᱩᱣᱟᱹᱱ ᱠᱚ ᱴᱷᱮᱱ ᱤᱧᱟᱹᱜ ᱢᱤᱫᱴᱟᱝ ᱨᱤᱠᱩᱭᱮᱥᱴ ᱦᱩᱭᱩᱜ ᱠᱟᱱᱟ ᱡᱮ ᱵᱩᱡᱽ ᱵᱟᱲᱟ ᱠᱟᱛᱮ ᱯᱨᱚᱫᱷᱟᱱ ᱢᱚᱱᱛᱨᱤ ᱵᱟᱪᱷᱟᱣ ᱛᱟᱵᱚᱱ ᱯᱮ᱾ ᱵᱟᱨ ᱵᱟᱨ ᱥᱮᱢ ᱢᱤᱥᱴᱮᱠ ᱫᱚ ᱟᱞᱚᱯᱮ ᱠᱚᱨᱟᱣ ᱛᱟᱵᱚᱱᱟ, ᱵᱟᱝᱠᱷᱟᱱ ᱡᱟᱦᱟᱸ ᱯᱨᱚᱵᱞᱮᱢ ᱠᱚ ᱢᱮᱱᱟᱜ ᱟᱠᱟᱫᱟ ᱚᱱᱟ ᱠᱚᱨᱮᱱᱟᱜ ᱥᱚᱞᱤᱭᱩᱥᱚᱱ ᱫᱚ ᱛᱤᱥ ᱦᱚᱸ ᱵᱟᱝᱯᱮ ᱧᱟᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱵᱷᱤᱰᱤᱭᱳ ᱚᱠᱟ ᱞᱮᱠᱟ ᱯᱮ ᱵᱩᱡᱽ ᱠᱮᱫᱟ ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ, ᱟᱨ ᱵᱷᱤᱰᱤᱭᱳ ᱯᱮ ᱠᱩᱥᱤ ᱠᱟᱜ ᱠᱷᱟᱱ ᱡᱩᱣᱟᱹᱱ ᱠᱚ ᱥᱟᱞᱟᱜ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱡᱚᱦᱟᱨ᱾